ᱢᱩ ᱚᱝᱜᱚᱱᱵᱟᱲᱤ ᱯᱷᱮᱞ ᱵᱷᱤᱰᱤᱭᱳ ᱵᱷᱟᱭᱨᱟᱞ ᱮᱱ ᱛᱟᱭᱚᱢ ᱥᱚᱨᱠᱟᱨᱮ ᱞᱚᱞᱚᱭᱮᱱᱟ ᱟᱨ ᱦᱚᱞᱟ ᱪᱟᱹᱱᱫᱤ ᱠᱷᱚᱢᱚᱲ ᱟᱹᱛᱩ ᱨᱤᱱ ᱦᱚᱲ ᱠᱚ ᱟᱨ ᱡᱟᱦᱟᱸᱭ ᱦᱟᱥᱟ ᱠᱚ ᱫᱚᱠᱷᱚᱞᱮᱫ ᱦᱚᱲ ᱠᱚ, ᱩᱱᱠᱩ ᱩᱵᱷᱚᱭ ᱯᱚᱠᱠᱷᱚ ᱤᱫᱤ ᱠᱟᱛᱮ ᱢᱤᱫᱴᱟᱝ ᱫᱩᱯᱲᱩᱵ ᱮ ᱫᱚᱦᱚ ᱞᱮᱫᱼᱟ᱾ 8-9 ᱢᱟᱥ ᱜᱟᱱ ᱦᱩᱭᱱᱟ, ᱱᱤᱡᱚᱨᱟᱜ ᱴᱤᱠᱮᱴ ᱦᱟᱥᱟ ᱨᱮ ᱥᱚᱨᱠᱟᱨ ᱵᱟᱝ ᱮ ᱪᱟᱥ ᱦᱚᱪᱚᱣᱟᱫ ᱠᱚ ᱛᱟᱦᱮᱸ ᱫᱚ ᱪᱟᱹᱱᱫᱤ ᱠᱷᱚᱢᱚᱲ ᱟᱹᱛᱩ ᱨᱤᱱ ᱦᱚᱲ ᱠᱚ᱾ ᱢᱮᱱᱠᱷᱟᱱ ᱦᱚᱞᱟᱱᱟᱜ ᱫᱩᱯᱲᱩᱵ ᱛᱟᱭᱚᱢ ᱫᱚ ᱟᱠᱚ ᱠᱚ ᱪᱟᱥ ᱫᱟᱲᱮᱭᱟᱜᱼᱟ ᱢᱮᱱᱛᱮ ᱠᱚ ᱜᱟᱞᱢᱟᱨᱟᱣ ᱜᱚᱴᱟ ᱟᱠᱟᱫᱼᱟ᱾ ᱟᱨ ᱡᱟᱦᱟᱸ ᱦᱟᱥᱟ, ᱢᱮᱱᱫᱚ ᱡᱟᱦᱟᱸ 4 ᱮᱠᱚᱨ ᱦᱟᱥᱟ ᱨᱮ ᱵᱤᱵᱟᱫ ᱢᱮᱱᱟᱜ ᱟᱠᱟᱫ ᱟᱨ ᱵᱟᱝᱢᱟ ᱵᱟᱦᱨᱮ ᱠᱷᱚᱱ ᱦᱮᱡ ᱠᱟᱛᱮᱫ ᱚᱱᱟ ᱦᱟᱥᱟ ᱠᱚ ᱠᱚᱵᱽᱡᱟᱭᱮᱫ ᱦᱟᱥᱟ, ᱚᱱᱟ 4 ᱮᱠᱚᱨ ᱦᱟᱥᱟ ᱨᱮᱫᱚ ᱚᱠᱚᱭ ᱦᱚᱸ ᱵᱟᱝ ᱠᱚ ᱪᱟᱥ ᱫᱟᱲᱮᱭᱟᱜᱼᱟ ᱢᱮᱱᱛᱮ ᱦᱚᱞᱟᱱᱟᱜ ᱫᱩᱯᱲᱩᱵ ᱨᱮ ᱴᱷᱟᱹᱣᱠᱟᱹᱭᱮᱱᱟ᱾ ᱜᱷᱚᱴᱚᱱᱟ ᱱᱚᱝᱠᱟ ᱛᱟᱦᱮᱸ ᱠᱟᱱᱟ ᱫᱚ, ᱛᱮᱦᱮᱧ ᱠᱷᱚᱱᱟᱜ ᱜᱮᱞ ᱵᱚᱸᱜᱟ ᱢᱟᱲᱟᱝ ᱨᱮ ᱢᱚᱭᱩᱨᱵᱷᱚᱸᱡᱽ ᱦᱚᱱᱚᱛ ᱨᱮᱱᱟᱝ ᱴᱷᱟᱹᱠᱩᱨᱢᱩᱸᱰᱟᱹ ᱵᱚᱱᱚᱛ ᱨᱮᱱᱟᱝ ᱪᱟᱹᱱᱫᱤ ᱠᱷᱚᱢᱚᱲ ᱟᱹᱛᱩ ᱨᱮ ᱥᱟᱱᱛᱟᱲ ᱪᱮ ᱟᱹᱫᱤᱵᱟᱹᱥᱤ ᱠᱚ ᱵᱷᱤᱛᱤᱨ ᱨᱮ ᱢᱤᱫᱴᱟᱝ ᱢᱟᱯᱟᱜ ᱜᱚᱯᱚᱡ ᱧᱮᱞ ᱧᱟᱢ ᱞᱮᱱᱟ᱾ ᱟᱨ ᱚᱱᱟ ᱢᱟᱯᱟᱜ ᱜᱚᱯᱚᱡ ᱛᱟᱭᱚᱢ ᱜᱮ ᱠᱷᱚᱵᱚᱨ ᱥᱟᱢᱟᱝ ᱛᱮ ᱦᱮᱡ ᱮᱱᱟ ᱫᱚ ᱪᱟᱹᱱᱫᱤ ᱠᱷᱚᱢᱚᱲ ᱨᱮ ᱟᱠᱪᱟᱞᱤ ᱨᱮ ᱪᱮᱫ ᱦᱩᱭᱩᱜ ᱠᱟᱱᱟ ᱢᱮᱱᱛᱮ᱾ ᱜᱷᱚᱴᱚᱱᱟ ᱱᱚᱝᱠᱟ ᱛᱟᱦᱮᱸ ᱠᱟᱱᱟ ᱫᱚ, ᱪᱟᱹᱱᱫᱤ ᱠᱷᱚᱢᱚᱲ ᱟᱹᱛᱩ ᱨᱤᱱ ᱦᱚᱲ ᱠᱚᱣᱟᱜ ᱴᱤᱠᱚᱴ ᱦᱟᱥᱟ ᱨᱮ, ᱢᱮᱱᱫᱚ ᱯᱟᱴᱟ ᱦᱟᱥᱟ ᱨᱮ ᱵᱟᱦᱨᱮ ᱠᱷᱚᱱ ᱦᱚᱲ ᱦᱮᱡ ᱠᱟᱛᱮᱫ ᱚᱱᱟ ᱦᱟᱥᱟ ᱠᱚ ᱠᱚᱵᱽᱡᱟᱭᱮᱜᱼᱟ ᱟᱨ ᱚᱸᱰᱮ ᱚᱲᱟᱜ ᱫᱩᱣᱟᱹᱨ ᱧᱤᱫᱟᱹ ᱧᱤᱫᱟᱹ ᱵᱷᱤᱛᱤᱨ ᱛᱮᱜᱮ ᱠᱚ ᱵᱮᱱᱟᱣᱮᱜᱼᱟ᱾ ᱱᱚᱣᱟ ᱤᱫᱤ ᱠᱟᱛᱮᱫ ᱜᱮ ᱪᱟᱹᱱᱫᱤ ᱠᱷᱚᱢᱚᱲ ᱨᱤᱱ ᱦᱚᱲ ᱠᱚ ᱥᱟᱞᱟᱜ ᱟᱨ ᱩᱱᱠᱩ ᱡᱟᱦᱟᱸᱭ ᱵᱟᱦᱨᱮ ᱠᱷᱚᱱ ᱦᱮᱡ ᱠᱟᱛᱮᱫ ᱠᱚ ᱠᱚᱵᱽᱡᱟᱭᱮᱜᱼᱟ, ᱩᱱᱠᱩ ᱦᱚᱲ ᱥᱟᱞᱟᱜ ᱢᱤᱫᱴᱟᱝ ᱛᱟᱯᱟᱢ ᱛᱩᱯᱩᱫ ᱞᱟᱜᱟᱛᱟᱨ ᱜᱮ ᱛᱟᱦᱮᱸ ᱟᱹᱜᱩ ᱞᱮᱱᱟ᱾ ᱟᱨ ᱱᱚᱣᱟ ᱤᱫᱤ ᱠᱟᱛᱮᱫ ᱪᱟᱹᱱᱫᱤ ᱠᱷᱚᱢᱚᱲ ᱦᱚᱲ ᱠᱚᱦᱚᱸ ᱤᱞᱮᱠᱥᱚᱱ ᱵᱚᱨᱡᱚᱱ ᱨᱮᱱᱟᱝ ᱠᱟᱛᱷᱟ ᱦᱚᱸᱠᱚ ᱨᱚᱲ ᱞᱮᱫ ᱜᱮᱭᱟ᱾ ᱢᱮᱱᱠᱷᱟᱱ ᱚᱱᱠᱟ ᱢᱟ ᱵᱟᱭ ᱦᱩᱭ ᱞᱮᱱᱟ, ᱩᱞᱴᱟᱹ ᱟᱠᱚ ᱵᱷᱤᱛᱤᱨ ᱨᱮ ᱢᱤᱫᱴᱟᱝ ᱡᱳᱨᱫᱟᱨ ᱢᱟᱯᱟᱜ ᱦᱚᱸ ᱦᱩᱭ ᱞᱮᱱᱟ, ᱡᱟᱦᱟᱸ ᱨᱮᱫᱚ ᱢᱤᱫ ᱦᱚᱲ ᱜᱚᱡ ᱦᱚᱸᱭ ᱜᱚᱡ ᱞᱮᱱᱟ ᱫᱚᱠᱷᱚᱞᱠᱟᱨᱤ ᱦᱚᱲ ᱯᱟᱥᱴᱟ ᱵᱷᱤᱛᱤᱨ ᱨᱤᱱᱤᱡ᱾ ᱟᱨ ᱚᱱᱟ ᱜᱚᱡ ᱠᱮᱥ ᱨᱮ ᱱᱤᱛᱚᱝ ᱦᱚᱸ ᱡᱟᱦᱟᱸᱭ ᱪᱟᱹᱱᱫᱤ ᱠᱷᱚᱢᱚᱲ ᱟᱹᱛᱩ ᱨᱤᱱ ᱦᱚᱲ ᱠᱚ ᱯᱩᱱ ᱦᱚᱲ ᱫᱚ ᱡᱮᱞ ᱨᱮᱜᱮ ᱢᱮᱱᱟᱜ ᱟᱠᱟᱫ ᱠᱚᱣᱟ᱾ ᱤᱱᱟᱹ ᱛᱟᱭᱚᱢ ᱟᱠᱚ ᱟᱹᱛᱩ ᱨᱮ 144 ᱫᱷᱟᱨᱟ ᱞᱟᱹᱜᱩ ᱞᱮᱱᱟ ᱟᱨ ᱚᱠᱚᱭ ᱦᱚᱸ ᱚᱛ ᱦᱟᱥᱟ ᱨᱮ ᱱᱟᱦᱮᱞ ᱜᱮ ᱵᱟᱝ ᱠᱚ ᱟᱬᱜᱚ ᱫᱟᱲᱮᱭᱟᱜ ᱠᱟᱱ ᱛᱟᱦᱮᱸᱫ, ᱢᱮᱱᱫᱚ ᱚᱛ ᱦᱟᱥᱟ ᱢᱤᱫᱴᱟᱝ ᱥᱤᱡᱽ ᱠᱟᱛᱮᱫ ᱮ ᱫᱚᱦᱚ ᱠᱮᱫ ᱞᱮᱠᱟᱭ ᱫᱚᱦᱚ ᱠᱮᱜᱼᱟ᱾ ᱤᱱᱟᱹ ᱛᱟᱭᱚᱢ ᱥᱚᱨᱠᱟᱨ ᱚᱯᱷᱤᱥᱚᱨ ᱠᱚᱠᱚ ᱟᱹᱰᱤ ᱠᱚ ᱛᱚᱱᱟᱜᱷᱚᱱᱟ ᱠᱮᱜᱼᱟ, ᱦᱮᱡ ᱥᱮᱱ ᱮᱱᱟ ᱠᱚ, ᱢᱮᱱᱠᱷᱟᱱ ᱪᱮᱫ ᱦᱚᱸ ᱯᱷᱟᱭᱫᱟ ᱵᱟᱝ ᱦᱩᱭ ᱞᱮᱱᱟ᱾ ᱦᱚᱲ ᱠᱚ ᱚᱠᱟ ᱞᱮᱠᱟ ᱞᱮ ᱟᱹᱥᱩᱞᱚᱜᱼᱟ ᱢᱮᱱᱛᱮ ᱵᱟᱨᱥᱤᱧ ᱯᱮ ᱢᱟᱦᱟ ᱢᱟᱲᱟᱝ ᱨᱮ ᱢᱚᱭᱩᱨᱵᱷᱚᱸᱡᱽ ᱠᱚᱞᱮᱠᱴᱚᱨ ᱚᱯᱷᱤᱥ ᱥᱮᱱ ᱠᱟᱛᱮᱫ ᱢᱤᱫᱴᱟᱝ ᱫᱷᱟᱨᱱᱟ ᱯᱨᱚᱫᱚᱨᱥᱚᱱ ᱞᱮᱠᱟ ᱠᱚ ᱯᱨᱚᱫᱚᱨᱥᱚᱱ ᱠᱮᱜᱼᱟ ᱟᱨ ᱵᱟᱝᱢᱟ ᱴᱤᱯᱤᱱ ᱫᱟᱠᱟ ᱤᱫᱤ ᱠᱟᱛᱮᱫ ᱚᱱᱟ ᱚᱯᱷᱤᱥ ᱵᱟᱨᱮᱱᱰᱟ ᱨᱮᱜᱮ ᱫᱩᱲᱩᱵ ᱠᱟᱛᱮᱫ ᱠᱚ ᱡᱚᱢ ᱞᱮᱜᱼᱟ᱾ ᱟᱨ ᱚᱸᱰᱮ ᱜᱮ ᱩᱱᱠᱩ ᱚᱯᱷᱤᱥᱚᱨ ᱠᱚ ᱥᱟᱞᱟᱜ ᱢᱤᱫᱴᱟᱝ ᱛᱚᱨᱠᱚ ᱵᱤᱛᱚᱨᱠᱚ ᱦᱩᱭ ᱞᱮᱱᱟ, ᱚᱱᱟ ᱨᱮᱱᱟᱝ ᱵᱷᱤᱰᱤᱭᱳ ᱜᱮ ᱵᱷᱟᱭᱨᱟᱞ ᱮᱱᱟ ᱫᱚ ᱢᱩ ᱚᱝᱜᱚᱱᱵᱟᱲᱤ ᱯᱷᱮᱞ᱾ ᱠᱚᱞᱮᱠᱴᱚᱨ ᱚᱯᱷᱤᱥ ᱨᱮ ᱡᱟᱦᱟᱸ ᱞᱮᱠᱟ ᱱᱩᱠᱩ ᱦᱚᱲ ᱠᱚ ᱥᱮᱴᱮᱨᱮᱱᱟ ᱟᱨ ᱠᱚ ᱦᱳ ᱦᱟᱞᱟ ᱠᱮᱜᱼᱟ, ᱤᱱᱟᱹ ᱛᱟᱭᱚᱢ ᱥᱚᱸᱜᱮ ᱥᱚᱸᱜᱮ ᱜᱮ ᱱᱚᱜᱼᱚᱭ ᱵᱟᱨᱥᱤᱧ ᱜᱟᱱ ᱛᱟᱭᱚᱢ ᱜᱮ ᱦᱚᱞᱟ ᱴᱷᱟᱹᱠᱩᱨ ᱢᱩᱸᱰᱟᱹ ᱨᱮ ᱩᱵᱷᱚᱭ ᱯᱚᱠᱠᱷᱚ ᱦᱚᱦᱚ ᱠᱟᱛᱮᱫ ᱢᱤᱫᱴᱟᱝ ᱫᱩᱯᱲᱩᱵ ᱦᱩᱭᱱᱟ᱾ ᱟᱨ ᱫᱩᱯᱲᱩᱵ ᱨᱮ ᱱᱚᱣᱟ ᱴᱷᱟᱹᱣᱠᱟᱹᱭᱮᱱᱟ ᱫᱚ ᱡᱟᱦᱟᱸ ᱛᱤᱱᱟᱹᱝ ᱵᱤᱵᱟᱫ ᱦᱟᱥᱟ ᱠᱷᱚᱱ ᱵᱟᱦᱨᱮ ᱨᱮ ᱢᱮᱱᱟᱜᱼᱟ, ᱚᱱᱟ ᱦᱟᱥᱟ ᱨᱮᱫᱚ ᱟᱹᱛᱩ ᱦᱚᱲ ᱠᱚ ᱪᱟᱥ ᱫᱟᱲᱮᱭᱟᱜᱼᱟ, ᱢᱮᱱᱠᱷᱟᱱ ᱚᱱᱟ ᱵᱤᱵᱟᱫ ᱦᱟᱥᱟ 4 ᱮᱠᱚᱨ ᱦᱟᱥᱟ ᱨᱮᱫᱚ ᱚᱠᱚᱭ ᱦᱚᱸ ᱵᱟᱝ ᱠᱚ ᱪᱟᱥ ᱫᱟᱲᱮᱭᱟᱜᱼᱟ᱾ ᱚᱱᱟ ᱫᱚ ᱦᱟᱭᱠᱳᱨᱴ ᱨᱮ ᱠᱮᱥ ᱪᱟᱞᱟᱜ ᱠᱟᱱᱟ ᱢᱮᱱᱛᱮ ᱠᱚ ᱞᱟᱹᱭ ᱦᱚᱪᱚ ᱞᱮᱜᱼᱟ᱾ ᱢᱮᱱᱠᱷᱟᱱ ᱜᱤᱛᱟ ᱦᱮᱢᱵᱨᱚᱢᱟᱜ ᱵᱷᱩᱢᱤᱠᱟ ᱱᱚᱰᱮ ᱟᱹᱰᱤ ᱰᱷᱮᱨ ᱢᱮᱱᱟᱜ ᱟᱠᱟᱫᱼᱟ᱾ ᱜᱤᱛᱟ ᱦᱮᱢᱵᱨᱚᱢ ᱟᱹᱭᱩᱨ ᱛᱮ ᱡᱩᱫᱤ ᱠᱚᱞᱮᱠᱴᱚᱨ ᱚᱯᱷᱤᱥ ᱵᱟᱝ ᱠᱚ ᱥᱮᱱ ᱠᱚᱜᱼᱟ, ᱠᱚᱞᱮᱠᱴᱚᱨ ᱚᱯᱷᱤᱥ ᱨᱮ ᱵᱟᱝ ᱠᱚ ᱨᱟᱜ ᱨᱚᱲ ᱠᱮᱭᱟ, ᱮᱱᱠᱷᱟᱱ ᱫᱚ ᱛᱮᱦᱮᱧ ᱪᱟᱹᱱᱫᱤ ᱠᱷᱚᱢᱚᱲ ᱨᱤᱱ ᱦᱚᱲ ᱠᱚ ᱵᱤᱵᱟᱫ ᱦᱟᱥᱟ ᱠᱷᱚᱱᱟᱜ ᱵᱟᱦᱨᱮ ᱦᱟᱥᱟ ᱦᱚᱸ ᱵᱟᱝ ᱠᱚ ᱧᱟᱢ ᱨᱩᱣᱟᱹᱲ ᱫᱟᱲᱮᱭᱟᱜ ᱛᱟᱦᱮᱱᱟᱝ, ᱱᱚᱣᱟ ᱫᱚ ᱴᱷᱟᱹᱣᱠᱟᱹ ᱵᱩᱡᱷᱟᱹᱜ ᱠᱟᱱᱟ᱾ ᱟᱨᱦᱚᱸ ᱱᱚᱣᱟ ᱠᱚ ᱤᱫᱤ ᱠᱟᱛᱮᱫ ᱵᱤᱥᱛᱤ ᱵᱟᱲᱟᱭ ᱞᱟᱹᱜᱤᱫ ᱟᱵᱚ ᱥᱟᱞᱟᱜ ᱯᱷᱳᱱ ᱞᱟᱭᱤᱱ ᱨᱮ ᱨᱤᱯᱳᱨᱴᱚᱨ ᱡᱚᱜᱽᱫᱤᱥ ᱢᱩᱨᱢᱩ ᱢᱮᱱᱟᱜ ᱟᱠᱟᱫᱮᱭᱟ᱾ ᱫᱮᱞᱟᱵᱚᱱ ᱟᱡ ᱴᱷᱮᱱ ᱠᱷᱚᱱ ᱟᱨᱦᱚᱸ ᱵᱤᱥᱛᱤ ᱠᱟᱛᱷᱟ ᱵᱚ ᱵᱟᱲᱟᱭᱟ ᱫᱚ ᱚᱱᱟ ᱪᱮᱫ ᱪᱮᱠᱟ ᱟᱠᱟᱱᱟ ᱱᱤᱛᱚᱝ ᱜᱷᱚᱴᱚᱱᱟ ᱟᱨ ᱟᱯᱰᱮᱴ ᱪᱮᱫ ᱢᱮᱱᱟᱜ ᱟᱠᱟᱫᱟ᱾ ᱡᱚᱜᱽᱫᱤᱥ ᱜᱚᱢᱠᱮ, ᱡᱚᱦᱟᱨ ᱜᱮ ᱟᱨ ᱟᱹᱰᱤ ᱟᱹᱰᱤ ᱥᱟᱨᱦᱟᱣ ᱚᱠᱛᱚ ᱵᱤᱱ ᱮᱢ ᱟᱠᱟᱫ᱾ ᱜᱚᱢᱠᱮ, ᱪᱮᱫ ᱪᱮᱠᱟ ᱟᱠᱟᱱᱟ ᱢᱮᱱᱫᱚ ᱦᱚᱞᱟᱱᱟᱜ ᱫᱩᱯᱲᱩᱵ ᱛᱟᱭᱚᱢ ᱪᱮᱫ ᱪᱮᱫ ᱠᱚ ᱦᱩᱭᱱᱟ ᱦᱚᱞᱟᱱᱟᱜ ᱫᱩᱯᱲᱩᱵ ᱨᱮ, ᱠᱟᱹᱴᱤᱡ ᱵᱩᱴᱟᱹ ᱥᱟᱺᱦᱤᱡ ᱵᱤᱱ ᱞᱟᱹᱭ ᱧᱚᱜᱟ᱾ ᱟᱹᱰᱤ ᱢᱟᱨᱟᱝ ᱜᱷᱚᱴᱚᱱ ᱠᱷᱚᱱ ᱦᱚᱞᱟ ᱡᱟᱦᱟᱸ ᱴᱷᱟᱹᱠᱩᱨ ᱢᱩᱸᱰᱟᱹ ᱨᱮ ᱦᱩᱭ ᱟᱠᱟᱱᱟ, ᱟᱹᱰᱤ ᱢᱟᱨᱟᱝ ᱜᱷᱚᱴᱚᱱ ᱠᱷᱚᱱ ᱢᱤᱫᱴᱟᱝ ᱠᱤᱪᱷᱤ ᱨᱮᱦᱚᱸ ᱟᱹᱞᱤᱧᱟᱜ ᱦᱤᱥᱟᱹᱵ ᱛᱮ ᱠᱤᱪᱷᱤ ᱵᱟᱨᱛᱟ ᱛᱮ ᱥᱚᱢᱟᱫᱷᱟᱱ ᱦᱩᱭ ᱟᱠᱟᱱ ᱜᱮᱭᱟ᱾ ᱡᱟᱦᱟᱸ ᱜᱚᱡ ᱜᱚᱯᱚᱡ ᱦᱩᱭ ᱞᱮᱱᱟ ᱪᱟᱹᱱᱫᱤ ᱠᱷᱚᱢᱚᱱ ᱟᱨ ᱠᱮᱥᱮᱰᱤᱭᱟ ᱵᱷᱤᱛᱨᱤ ᱨᱮ, ᱵᱟᱨᱚᱢᱵᱟᱨ ᱵᱚᱨᱥᱚ ᱵᱚᱨᱥᱚ ᱟᱠᱚᱣᱟᱜ ᱛᱟᱯᱟᱢ ᱛᱩᱯᱩᱫ ᱛᱟᱦᱮᱸ ᱠᱟᱱᱟ᱾ ᱮᱱᱠᱷᱟᱱ ᱢᱤᱫ ᱦᱤᱥᱟᱹᱵ ᱛᱮ ᱦᱚᱞᱟ ᱡᱟᱦᱟᱸ ᱯᱨᱚᱥᱟᱥᱚᱱ ᱯᱟᱦᱴᱟ ᱠᱷᱚᱱ ᱢᱤᱫᱴᱟᱝ ᱥᱟᱱᱛᱤ ᱠᱚᱢᱤᱴᱤ ᱠᱚ ᱜᱚᱴᱷᱚᱱ ᱞᱟᱜᱼᱟ, ᱚᱱᱟ ᱴᱷᱟᱹᱠᱩᱨ ᱢᱩᱸᱰᱟᱹ ᱨᱟᱡᱤᱵᱽ ᱜᱟᱱᱫᱷᱤ ᱵᱷᱚᱵᱚᱱ ᱨᱮ ᱫᱩᱯᱲᱩᱵ ᱞᱮᱱᱟᱞᱮ ᱥᱟᱱᱟᱢ ᱠᱚᱜᱮ, ᱟᱹᱞᱤᱧ ᱦᱚᱸ ᱫᱩᱲᱩᱵ ᱞᱤᱧ ᱛᱟᱦᱮᱸ ᱠᱟᱱᱟ᱾ ᱛᱚ ᱟᱠᱚ ᱠᱚ ᱢᱮᱱ ᱞᱟᱜᱼᱟ, 4 ᱮᱠᱚᱨ ᱡᱟᱭᱜᱟ ᱨᱮ ᱰᱤᱥᱯᱩᱴ ᱢᱮᱱᱟᱜᱼᱟ, 4 ᱮᱠᱚᱨ ᱡᱟᱭᱜᱟ ᱫᱚ, ᱟᱫᱚ ᱯᱨᱟᱭ ᱯᱩᱱ ᱚᱲᱟᱜ ᱜᱟᱱᱟᱜ ᱠᱟᱱ ᱛᱟᱦᱮᱸᱫ᱾ 4 ᱮᱠᱚᱨ ᱡᱟᱭᱜᱟ ᱰᱤᱥᱯᱩᱴ ᱨᱮᱫᱚ ᱚᱠᱚᱭ ᱦᱚᱸ ᱵᱟᱝᱠᱚ ᱪᱟᱥᱟ ᱢᱮᱱᱛᱮ ᱚᱱᱟ ᱫᱚᱠᱚ ᱨᱚᱲ ᱠᱮᱜᱼᱟ᱾ ᱤᱱᱟᱹ ᱵᱟᱫ ᱟᱹᱛᱩ ᱫᱤᱥᱚᱢ ᱨᱮ ᱡᱟᱦᱟᱸ ᱜᱮ ᱟᱹᱛᱩ ᱨᱤᱱ ᱦᱚᱲ ᱠᱚ ᱪᱟᱥ ᱟᱠᱟᱫ, ᱪᱟᱥ ᱞᱮᱫᱼᱟ ᱠᱚ, ᱚᱱᱟ ᱫᱚᱠᱚ ᱪᱟᱥ ᱫᱟᱲᱮᱭᱟᱜᱼᱟ ᱢᱮᱱᱛᱮ ᱦᱚᱞᱟ ᱥᱟᱱᱟᱢ ᱠᱚ ᱛᱟᱞᱟᱨᱮ ᱚᱱᱠᱟ ᱪᱷᱟᱹᱴᱭᱟᱹᱨ ᱦᱩᱭ ᱟᱠᱟᱱᱟ᱾ ᱟᱪᱪᱷᱟ, ᱚᱸᱰᱮ ᱚᱯᱷᱤᱥᱚᱨ ᱠᱚᱢᱟ ᱫᱩᱲᱩᱵ ᱠᱚ ᱛᱟᱦᱮᱸ ᱠᱟᱱ ᱜᱮᱭᱟ, ADM ᱠᱚ ᱮᱢᱟᱱ ᱠᱚ, ᱢᱮᱱᱠᱷᱟᱱ MLA ᱜᱚᱢᱠᱮ ᱦᱚᱸ ᱚᱸᱰᱮ ᱥᱮᱴᱮᱨ ᱠᱤᱱ ᱛᱟᱦᱮᱸ ᱠᱟᱱᱟ᱾ ᱟᱪᱪᱷᱟ, MLA ᱜᱚᱢᱠᱮ ᱪᱮᱫ ᱠᱤᱱ ᱢᱮᱱ ᱠᱮᱜᱼᱟ ᱚᱱᱟ ᱫᱩᱯᱲᱩᱵ ᱨᱮ? ᱦᱚᱸ, MLA ᱜᱚᱢᱠᱮ ᱛᱤᱠᱤᱱ, ᱩᱱᱠᱤᱱ ᱫᱚ ᱩᱵᱷᱚᱭ ᱯᱚᱠᱷᱚ ᱜᱮ ᱡᱟᱦᱟᱸ ᱟᱞᱳᱪᱚᱱᱟᱜ ᱠᱟᱱ ᱛᱟᱦᱮᱸᱫ, ᱩᱵᱷᱚᱭ ᱯᱚᱠᱷᱚ ᱞᱮᱠᱟ ᱜᱮᱠᱤᱱ ᱨᱚᱲ ᱟᱠᱟᱫ᱾ ᱛᱚ ᱟᱹᱠᱤᱱ ᱦᱚᱸ ᱱᱚᱣᱟ ᱨᱮᱜᱮ ᱠᱤᱱ ᱥᱚᱢᱚᱨᱛᱷᱚᱱ ᱠᱮᱜᱼᱟ ᱡᱮ ᱚᱠᱟ ᱡᱟᱭᱜᱟ ᱠᱷᱟᱹᱛᱤᱨ ᱛᱤᱱᱟᱹᱜ ᱢᱟᱨᱟᱝ ᱡᱟᱭᱜᱟ ᱯᱮ ᱰᱤᱥᱯᱩᱴᱚᱜ ᱠᱟᱱ ᱫᱚ, ᱚᱱᱟ ᱢᱟ ᱦᱟᱭᱠᱳᱨᱴ ᱨᱮ ᱯᱮᱱᱰᱤᱝ ᱢᱮᱱᱟᱜᱼᱟ᱾ ᱱᱤᱛ ᱦᱚᱸ ᱦᱟᱭᱠᱳᱨᱴ ᱨᱮ ᱚᱱᱟ ᱯᱮᱱᱰᱤᱝ ᱢᱮᱱᱟᱜᱼᱟ᱾ ᱚᱱᱟ ᱯᱮᱱᱰᱤᱝ ᱟᱠᱟᱱ ᱵᱷᱳᱨ ᱢᱟ ᱱᱤᱛᱚᱜ ᱰᱤᱢᱟᱨᱠᱮᱥᱚᱱ ᱦᱚᱸ ᱵᱟᱝ ᱦᱩᱭ ᱫᱟᱲᱮᱭᱟᱜᱼᱟ ᱚᱠᱚᱭᱟᱜ ᱡᱟᱭᱜᱟ ᱠᱟᱱᱟ ᱢᱮᱱᱛᱮ᱾ ᱠᱤᱱᱛᱩ ᱪᱟᱹᱱᱫᱤ ᱠᱷᱚᱢᱚᱱ ᱦᱚᱲ ᱥᱚᱛᱚᱱᱛᱨᱚ ᱟᱠᱚᱣᱟᱜ ᱴᱤᱠᱚᱴ ᱠᱚ ᱫᱮᱠᱷᱟᱣᱮᱫ ᱛᱟᱦᱮᱸᱫ᱾ 4 ᱮᱠᱚᱨ ᱡᱟᱭᱜᱟ ᱨᱮ ᱪᱟᱹᱱᱫᱤ ᱠᱷᱚᱢᱚᱱ ᱦᱚᱲ ᱠᱚ ᱵᱩᱱᱩᱥᱛᱤ ᱟᱠᱟᱱᱟ, ᱴᱤᱠᱚᱴ ᱠᱚ ᱫᱮᱠᱷᱟᱣᱮᱫ ᱛᱟᱦᱮᱸᱫ᱾ ᱮᱱᱨᱮᱦᱚᱸ ᱚᱱᱮ ᱚᱱᱟ 7 ᱮᱠᱚᱨ ᱡᱟᱭᱜᱟ ᱫᱚ ᱰᱤᱥᱯᱩᱴ ᱨᱮᱜᱮ ᱛᱟᱦᱮᱸ ᱟᱠᱟᱱᱟ᱾ ᱱᱚᱝᱠᱟ ᱯᱷᱟᱭᱱᱟᱞ ᱟᱠᱟᱱᱟ ᱢᱮᱱᱛᱮ MLA ᱦᱚᱸ ᱤᱱᱟᱹ ᱠᱟᱛᱷᱟ ᱜᱮ ᱢᱮᱱ ᱠᱮᱜᱼᱟᱭ᱾ ᱟᱨ ᱪᱮᱫ ᱵᱚ ᱢᱮᱱᱟ, ᱩᱱᱤ ᱢᱮᱱ ᱠᱮᱜᱼᱟᱭ ᱡᱮ ᱱᱤᱭᱟᱹ ᱡᱟᱭᱜᱟ ᱫᱚ ᱠᱤᱪᱷᱩ ᱫᱤᱱ ᱫᱚ ᱟᱞᱚᱯᱮ ᱡᱟᱜ ᱡᱚᱴᱮᱫ ᱦᱟᱛᱟᱲᱟ᱾ ᱯᱩᱱ ᱵᱟᱥᱟ ᱦᱟᱜ ᱡᱟᱭᱜᱟ ᱠᱟᱱᱟ, ᱡᱟᱦᱟᱸ 4 ᱮᱠᱚᱨ ᱡᱟᱭᱜᱟ ᱫᱚ ᱠᱤᱪᱷᱤ ᱠᱤᱪᱷᱤ ᱠᱚ ᱫᱚᱠᱷᱚᱞ ᱟᱠᱟᱫ, ᱚᱱᱟ ᱨᱮᱯᱮᱡ ᱫᱚ ᱚᱱᱠᱟ ᱜᱮ ᱛᱟᱦᱮᱸᱭᱮᱱᱟ᱾ ᱟᱠᱚ ᱫᱚ ᱯᱨᱚᱥᱟᱥᱚᱱ ᱫᱚ ᱢᱟᱲᱟᱝ ᱫᱚ ᱴᱚᱞᱟ ᱡᱟᱠᱟᱛ ᱨᱮᱭᱟᱜ ᱦᱟᱥᱟ ᱨᱮᱠᱚ ᱨᱮᱰ ᱞᱟᱜᱼᱟ ᱥᱮ, ᱴᱚᱞᱟ ᱡᱟᱠᱟᱛ ᱦᱚᱲᱟᱜ ᱦᱟᱥᱟ ᱠᱚ ᱨᱮᱰ ᱞᱟᱜᱼᱟ, ᱛᱟᱨ ᱢᱟᱱᱮ ᱪᱟᱥᱵᱟᱥ ᱯᱩᱨᱟᱹ ᱠᱚ ᱵᱚᱱᱫ ᱞᱮᱫ ᱠᱚᱣᱟ ᱪᱟᱹᱱᱫᱤ ᱠᱷᱚᱢᱚᱱ᱾ ᱚᱱᱟ ᱫᱚ ᱠᱤᱪᱷᱤ ᱠᱚ ᱢᱩᱠᱛᱚ ᱟᱠᱟᱱᱟ ᱚᱸᱰᱮ ᱠᱷᱚᱱ ᱫᱚ᱾ ᱟᱪᱪᱷᱟ, ᱱᱚᱜᱼᱚᱭ ᱡᱮ ᱡᱟᱦᱟᱸ ᱪᱟᱹᱱᱫᱤ ᱠᱷᱚᱢᱚᱱ ᱦᱚᱲ ᱢᱟ ᱴᱤᱠᱚᱴ ᱠᱚ ᱫᱮᱠᱷᱟᱣᱮᱫᱼᱟ, ᱟᱫᱚ ᱟᱞᱮᱭᱟᱜ ᱡᱟᱭᱜᱟ ᱠᱟᱱᱟ ᱢᱮᱱᱛᱮ, ᱢᱮᱱᱠᱷᱟᱱ ᱡᱟᱦᱟᱸᱭ ᱚᱱᱟ ᱠᱚ ᱫᱚᱠᱷᱚᱞᱮᱫᱼᱟ, ᱟᱞᱮᱭᱟᱜ ᱡᱟᱭᱜᱟ ᱢᱮᱱᱛᱮ ᱠᱚ ᱠᱚᱵᱽᱡᱟᱭᱮᱫᱼᱟ, ᱩᱱᱠᱩ ᱪᱮᱫ ᱴᱤᱠᱚᱴ ᱠᱚᱠᱚ ᱫᱮᱠᱷᱟᱣᱮᱫᱼᱟ? ᱟᱠᱚ ᱴᱷᱮᱱ ᱴᱤᱠᱚᱴ ᱢᱮᱱᱟᱜ ᱟᱠᱟᱫ ᱠᱤᱪᱷᱤ ᱚᱱᱠᱟ? ᱩᱱᱠᱩᱣᱟᱜ ᱫᱚ ᱪᱮᱫ ᱦᱚᱸ ᱚᱱᱠᱟ ᱫᱚ ᱵᱟᱹᱱᱩᱜ ᱟᱱᱟ᱾ ᱠᱷᱟᱹᱞᱤ ᱟᱠᱚ 1992 ᱢᱚᱥᱤᱦᱟ ᱨᱮ ᱟᱠᱚ ᱠᱚ ᱢᱟᱜ ᱞᱟᱜᱼᱟ ᱢᱮᱱᱛᱮ ᱢᱤᱫᱴᱟᱝ ᱠᱮᱥ ᱠᱚ ᱫᱮᱠᱷᱟᱣᱮᱫᱼᱟ, ᱠᱮᱥ ᱱᱟ ᱯᱷᱚᱨᱮᱥᱴ ᱰᱤᱯᱟᱨᱴᱢᱮᱱᱴ ᱟᱜ ᱠᱮᱥ ᱠᱚ ᱫᱮᱠᱷᱟᱣᱮᱫᱼᱟ᱾ ᱟᱠᱚ ᱠᱚ ᱢᱟᱜ ᱞᱟᱜᱼᱟ 1992 ᱢᱚᱥᱤᱦᱟ ᱨᱮ, ᱩᱱᱠᱩ ᱠᱚ ᱵᱟᱹᱜᱤ ᱦᱚᱴᱚᱣᱟᱫ ᱛᱟᱦᱮᱸᱫ ᱠᱮᱥᱮᱰᱤᱭᱟᱹ ᱦᱚᱲ ᱚᱱᱟ ᱦᱟᱥᱟ᱾ ᱟᱪᱪᱷᱟ, ᱩᱱᱠᱩ ᱡᱮᱛᱮ ᱠᱚ ᱧᱤᱨ ᱵᱟᱹᱜᱤᱭᱟ ᱴᱷᱮᱱ ᱠᱷᱚᱱ, ᱯᱷᱚᱨᱮᱥᱴ ᱰᱤᱯᱟᱨᱴᱢᱮᱱᱴ ᱠᱷᱚᱱ ᱠᱮᱥ ᱠᱚ ᱡᱚᱢ ᱞᱮᱜᱼᱟ, ᱚᱱᱟ ᱠᱟᱨᱡᱚ ᱯᱚᱛᱨᱚ ᱠᱚ ᱟᱠᱚ ᱠᱚ ᱥᱚᱭᱮᱜᱼᱟ ᱡᱮ ᱟᱞᱮ ᱞᱮ ᱠᱮᱥ ᱞᱮ ᱡᱚᱢ ᱞᱮᱜᱼᱟ, ᱡᱤᱦᱚᱞ ᱞᱮ ᱪᱟᱞᱟᱣ ᱞᱮᱱ ᱛᱟᱦᱮᱸᱫ᱾ ᱡᱤᱦᱚᱞ ᱪᱟᱞᱟᱣ ᱠᱟᱛᱮ ᱡᱟᱦᱟᱸ ᱯᱷᱚᱨᱮᱥᱴ ᱰᱤᱯᱟᱨᱴᱢᱮᱱᱴ ᱚᱱᱮ ᱡᱚ ᱡᱟᱭᱜᱟ, ᱡᱟᱦᱟᱸ ᱡᱟᱭᱜᱟ ᱨᱮ ᱢᱟᱜ ᱥᱟᱯᱷᱟ ᱠᱟᱛᱮ ᱠᱮᱥ ᱠᱚ ᱡᱚᱢ ᱞᱮᱜᱼᱟ ᱢᱮᱱᱛᱮ ᱠᱚ ᱞᱟᱹᱭᱮᱜᱼᱟ ᱯᱷᱚᱨᱮᱥᱴ ᱰᱤᱯᱟᱨᱴᱢᱮᱱᱴ ᱴᱷᱮᱱ ᱠᱷᱚᱱᱟᱜ, ᱢᱮᱱᱠᱷᱟᱱ ᱚᱱᱟ ᱡᱟᱭᱜᱟ ᱪᱮ ᱚᱱᱟ ᱠᱮᱥ ᱠᱟᱜᱚᱡᱽ ᱯᱚᱛᱚᱨ ᱨᱮ ᱠᱤᱪᱷᱤ ᱚᱱᱠᱟ ᱵᱟᱲᱟᱭᱚᱜ ᱠᱟᱱᱟ ᱫᱚ ᱱᱚᱣᱟ ᱡᱟᱭᱜᱟ ᱠᱚ ᱢᱟᱜ ᱥᱟᱯᱷᱟᱭᱮᱫ ᱛᱟᱦᱮᱸᱫ ᱢᱮᱱᱛᱮ, ᱚᱱᱟᱛᱮ ᱠᱮᱥ ᱠᱚ ᱡᱚᱢ ᱞᱮᱜᱼᱟ ᱢᱮᱱᱛᱮ? ᱚᱱᱟ ᱠᱤᱪᱷᱤ ᱚᱱᱠᱟ ᱫᱚ ᱵᱟᱝ ᱠᱟᱱᱟ, ᱛᱤᱱ ᱢᱟᱨᱟᱝ ᱡᱟᱭᱜᱟ ᱚᱱᱠᱟ ᱫᱚ ᱨᱮᱠᱚᱨᱰ ᱯᱚᱛᱨᱚ ᱫᱚ ᱵᱟᱝ ᱠᱟᱱᱟ᱾ ᱡᱟᱦᱳ, ᱚᱱᱟ ᱩᱱᱠᱩ ᱫᱟᱹᱵᱤᱭᱮᱫᱼᱟ ᱠᱚ ᱱᱩᱱᱟᱹᱜ ᱢᱟᱨᱟᱝ ᱡᱟᱭᱜᱟ ᱞᱮ ᱟᱞᱮ ᱞᱮ ᱢᱟᱜ ᱥᱟᱯᱷᱟ ᱞᱮᱫ ᱛᱟᱦᱮᱸᱫ᱾ ᱡᱟᱦᱟᱸ ᱵᱟᱲᱟᱭᱚᱜ ᱠᱟᱱᱟ ᱟᱠᱚᱣᱟᱜ ᱦᱟᱵ ᱵᱷᱟᱵ ᱠᱷᱚᱱ, ᱩᱱᱠᱩ ᱫᱚ ᱵᱚᱨ ᱵᱚᱛᱚᱨ ᱛᱮᱠᱚ ᱧᱤᱨ ᱵᱟᱹᱜᱤ ᱦᱚᱴᱚᱣᱟᱫᱟ᱾ 1992 ᱠᱷᱚᱱ ᱛᱮᱦᱮᱧ ᱵᱷᱳᱨ ᱠᱚ ᱵᱟᱹᱜᱤ ᱦᱚᱴᱚᱣᱟᱫ ᱛᱟᱦᱮᱸᱫ᱾ ᱱᱮ ᱡᱚᱥᱴ ᱢᱤᱫ ᱥᱮᱨᱢᱟ ᱯᱩᱨᱟᱹᱣ ᱟᱠᱟᱱᱟ ᱠᱚ ᱦᱮᱡ ᱟᱠᱟᱱᱟ᱾ ᱤᱱᱟᱹᱜ ᱛᱮᱫᱚ ᱱᱩᱠᱩ ᱠᱚ ᱫᱚᱠᱷᱚᱞ ᱦᱟᱛᱟᱲ ᱟᱠᱟᱫ ᱛᱟᱦᱮᱸᱫ ᱪᱟᱹᱱᱫᱤ ᱠᱷᱚᱢᱚᱱ ᱦᱚᱲ, ᱴᱤᱠᱚᱴ ᱦᱚᱸᱠᱚ ᱴᱤᱠᱚᱴ ᱟᱠᱟᱫ ᱜᱮᱭᱟ ᱪᱟᱹᱱᱫᱤ ᱠᱷᱚᱢᱚᱱ ᱨᱮᱱ᱾ ᱱᱚᱣᱟ ᱠᱚᱠᱚ ᱨᱟᱹᱡᱤᱭᱮᱱᱟ, ᱡᱮᱦᱮᱛᱩ ᱠᱚ ᱨᱟᱹᱡᱤ ᱟᱠᱟᱱᱟ ᱪᱟᱹᱱᱫᱤ ᱠᱷᱚᱢᱚᱱ ᱦᱚᱲ, ᱦᱚᱭ ᱛᱚᱵᱮ ᱚᱱᱟ ᱫᱚ ᱠᱮᱥ ᱪᱟᱹᱞᱩ ᱟᱠᱟᱱ ᱜᱮᱭᱟ, ᱴᱤᱠᱚᱴ ᱢᱟ ᱢᱮᱱᱟᱜ ᱜᱮᱭᱟ᱾ ᱛᱟᱦᱞᱮ ᱟᱠᱚ ᱠᱚ ᱢᱮᱛᱟ ᱠᱚ ᱠᱟᱱᱟ, ᱡᱩᱫᱤ ᱯᱮ ᱴᱤᱠᱚᱴ ᱟᱠᱟᱫ ᱜᱮᱭᱟ, ᱟᱯᱮᱭᱟᱜ ᱦᱟᱥᱟ ᱠᱟᱱ ᱜᱮᱭᱟ ᱱᱟᱜ, ᱫᱷᱳᱨᱡᱚ ᱥᱟᱵ ᱠᱟᱛᱮ ᱛᱟᱦᱮᱱ ᱯᱮ᱾ ᱮᱱ ᱨᱮᱦᱚᱸ ᱱᱩᱠᱩ ᱦᱚᱸᱠᱚ ᱢᱮᱛᱟ ᱠᱚ ᱠᱟᱱ ᱜᱮᱭᱟ, ᱟᱯᱮ ᱦᱚᱸ ᱚᱱᱟ ᱦᱟᱥᱟ ᱨᱮ, ᱠᱮᱥᱮᱰᱤᱦᱟᱹ ᱨᱮᱱ ᱠᱚ ᱢᱮᱛᱟ ᱠᱚᱣᱟ, ᱟᱞᱚᱯᱮ ᱦᱟᱛ ᱦᱟᱛᱟᱲᱟ, ᱦᱟᱹᱱᱠᱩ ᱦᱚᱸ ᱟᱞᱚ ᱠᱚ ᱦᱟᱛ ᱦᱟᱛᱟᱲ ᱢᱟ, ᱱᱚᱝᱠᱟ ᱟᱠᱟᱜᱼᱟ ᱠᱚ, ᱨᱚᱢᱮᱥ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱚᱢᱠᱮ᱾ ᱦᱮᱸ, ᱟᱹᱰᱤ ᱟᱹᱰᱤ ᱥᱟᱨᱦᱟᱣ᱾ ᱱᱚᱝᱠᱟ ᱜᱮ ᱛᱟᱵᱚᱱ ᱫᱤᱥᱚᱢ ᱯᱮᱲᱟ ᱠᱚᱧ ᱱᱮᱦᱚᱨ ᱠᱚᱣᱟ, ᱦᱚ ᱥᱟᱱᱛᱟᱞᱤ ᱱᱤᱭᱩᱡᱽ ᱵᱟᱨ ᱵᱟᱨ ᱧᱮᱞ ᱟᱠᱟ ᱛᱟᱦᱮᱱ ᱯᱮ᱾ ᱟᱹᱞᱤᱧ ᱜᱮ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾